ᱮᱱᱟᱝ ᱢᱟ ᱩᱱᱠᱤᱱ ᱵᱟᱨ ᱦᱚᱲ ᱯᱨᱮᱠᱴᱤᱥ ᱮᱫ ᱛᱟᱦᱮᱸ ᱠᱤᱱ, ᱱᱤᱛᱚᱜ ᱱᱩᱭ ᱯᱟᱹᱨᱤ ᱯᱨᱮᱠᱴᱤᱥ ᱦᱚᱪᱚᱭ ᱠᱟᱱᱟ ᱠᱚ᱾ ᱚᱱᱟ ᱛᱮᱜᱮ ᱟᱢ ᱦᱚᱸ ᱱᱚᱝᱠᱟᱭ ᱢᱮ, ᱦᱳᱭ᱾ ᱦᱮᱸ᱾ ᱟᱢ ᱜᱟᱢᱪᱷᱟ ᱱᱚᱝᱠᱟ, ᱜᱟᱢᱪᱷᱟ ᱵᱮᱨᱮᱫ ᱥᱮ ᱱᱟ? ᱟᱢ ᱦᱚᱸ ᱯᱩᱨᱟᱹ ᱩᱱᱠᱩ ᱥᱟᱞᱟᱜ ᱜᱮ ᱢᱮᱥᱟᱭᱮᱱᱟᱢ᱾ ᱦᱳᱭ, ᱤᱧ ᱦᱚᱸ ᱟᱫᱚ ᱵᱟᱝ ᱥᱟᱢᱵᱲᱟᱣ ᱫᱟᱲᱮᱭᱟᱜ ᱤᱧ ᱞᱟᱹᱜᱤᱫ᱾ ᱩᱱᱤ ᱛᱤᱱᱟᱹᱜ ᱞᱚᱜᱚᱱ ᱠᱚᱨᱟᱣ ᱠᱮᱜᱼᱟᱭ ᱟᱨ ᱱᱩᱠᱤᱱ ᱵᱟᱨ ᱦᱚᱲ ᱮᱠᱷᱚᱱᱳ ᱟᱹᱣᱨᱤ ᱫᱟᱲᱮᱭᱟᱜᱼᱟ᱾ ᱥᱟᱱᱟᱢ ᱠᱚᱜᱮ ᱡᱚᱦᱟᱨ᱾ ᱡᱚᱦᱟᱨ ᱞᱟᱹᱭ ᱢᱮ᱾ ᱥᱟᱱᱟᱢ ᱠᱚᱜᱮ ᱡᱚᱦᱟᱨ᱾ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱟᱨ ᱢᱤᱫᱴᱤᱡ ᱫᱤᱱ ᱨᱮ ᱟᱨ ᱢᱤᱫᱴᱤᱡ ᱵᱞᱚᱜ ᱟᱹᱜᱩ ᱠᱟᱛᱮ ᱦᱮᱡ ᱥᱮᱴᱮᱨ ᱟᱠᱟᱱᱟᱞᱤᱧ᱾ ᱧᱮᱞ ᱫᱟᱲᱮᱭᱟᱜ ᱠᱟᱱᱟ ᱵᱮᱱ, ᱱᱩᱭ ᱫᱚ ᱨᱤᱞ ᱠᱩᱲᱤ ᱠᱟᱱ ᱛᱤᱧᱟ ᱟᱨ ᱦᱮᱡ ᱟᱠᱟᱱᱟᱭ᱾ ᱱᱩᱭ ᱵᱟᱝᱟ, ᱥᱟᱶᱛᱮ ᱩᱱᱠᱤᱱ ᱦᱚᱸ ᱵᱟᱨ ᱦᱚᱲ ᱦᱮᱡ ᱟᱠᱟᱱᱟ ᱠᱤᱱ᱾ ᱩᱱᱤ ᱫᱚ ᱟᱨ ᱢᱤᱫᱴᱤᱡ ᱦᱩᱰᱤᱧᱤᱡ ᱟᱨ ᱩᱱᱤ ᱫᱚ ᱟᱨ ᱢᱤᱫᱴᱤᱡ ᱨᱤᱞ ᱠᱚᱲᱟ ᱛᱤᱧ᱾ ᱛᱚ ᱱᱩᱠᱤᱱ ᱜᱮ ᱦᱚᱦᱚ ᱞᱮᱫ ᱠᱤᱱᱟᱞᱮ, ᱚᱱᱮ ᱡᱮ ᱞᱟᱦᱟ ᱵᱷᱤᱰᱤᱭᱳ ᱨᱮ ᱧᱮᱞ ᱟᱠᱟᱫ ᱯᱮ, ᱚᱱᱟ ᱰᱷᱟᱵᱩᱞ ᱛᱟᱢᱥᱟ ᱞᱟᱹᱜᱤᱫ᱾ ᱰᱷᱟᱵᱩᱞ ᱛᱟᱢᱥᱟ ᱢᱟ ᱵᱟᱞᱮ ᱧᱮᱞ ᱫᱟᱲᱮ ᱞᱮᱜᱼᱟ ᱞᱮ, ᱟᱞᱮ ᱢᱟ ᱠᱟᱹᱴᱤᱡ ᱪᱩᱞᱩᱝ ᱢᱟᱱᱮ ᱴᱷᱚᱠᱟᱭᱮᱱᱟᱞᱮ, ᱵᱟᱞᱮ ᱵᱟᱲᱟᱭ ᱫᱟᱲᱮ ᱞᱮᱜᱼᱟ ᱞᱮ ᱮᱠᱡᱮᱠᱴ ᱴᱟᱭᱤᱢ᱾ ᱛᱚ ᱱᱩᱠᱤᱱ ᱫᱚ ᱠᱟᱹᱴᱤᱡ ᱪᱩᱞᱩᱝ ᱫᱟᱜ ᱦᱚᱸ ᱧᱮᱞ ᱟᱠᱟᱫ ᱠᱤᱱ᱾ ᱛᱚ ᱟᱞᱮ ᱫᱚ, ᱟᱞᱮ ᱯᱮ ᱦᱚᱲ ᱫᱚ, ᱩᱱᱤ ᱟᱨ ᱥᱚᱦᱟᱜᱤ ᱟᱨ ᱤᱧ ᱫᱚ ᱵᱟᱞᱮ ᱧᱮᱞ ᱫᱟᱲᱮ ᱞᱮᱜᱼᱟ ᱞᱮ, ᱟᱨ ᱠᱷᱟᱹᱞᱤ ᱡᱟᱦᱟᱸ ᱱᱟᱭᱤᱴ ᱯᱨᱳᱜᱨᱟᱢ ᱛᱮᱫ ᱜᱮ ᱧᱮᱞ ᱠᱟᱛᱮᱫ ᱟᱞᱮ ᱫᱚ ᱨᱩᱣᱟᱹᱲ ᱦᱮᱡ ᱮᱱᱟᱞᱮ᱾ ᱛᱚ ᱟᱨ ᱪᱮᱫ ᱦᱚᱸ ᱵᱟᱝᱟ, ᱛᱮᱦᱮᱧ ᱫᱚ ᱥᱮᱛᱟᱜ ᱵᱮᱲᱟ ᱜᱮ ᱵᱮᱨᱮᱫ ᱵᱟᱲᱟ ᱠᱟᱛᱮᱫ ᱪᱮᱫ ᱦᱚᱸ ᱚᱱᱠᱟ ᱠᱷᱟᱥ ᱵᱟᱞᱮ ᱠᱚᱨᱟᱣ ᱟᱠᱟᱫ ᱞᱮ, ᱪᱮᱫ ᱪᱤᱠᱟᱹᱭᱟᱞᱮ ᱵᱟᱞᱮ ᱵᱷᱟᱹᱵᱤ ᱫᱟᱲᱮᱭᱟᱜ ᱠᱟᱱᱟ᱾ ᱱᱚᱣᱟ ᱩᱫᱽᱜᱟᱹᱨ ᱨᱮ ᱚᱠᱟ ᱥᱮᱱ ᱯᱞᱟᱱ ᱦᱚᱸ ᱵᱟᱝ ᱜᱟᱱᱚᱜ ᱠᱟᱱᱟ᱾ ᱥᱚᱦᱟᱜᱤ ᱫᱚ ᱪᱚᱸᱫᱟᱭᱮᱜᱼᱟᱭ, ᱟᱨ ᱱᱩᱠᱤᱱ ᱫᱚ ᱟᱹᱛᱩ ᱨᱮ ᱯᱟᱹᱨᱠᱟᱹᱣ ᱦᱚᱲ ᱱᱩᱠᱩ ᱫᱚ, ᱟᱨ ᱚᱲᱟᱜ ᱵᱷᱤᱛᱤᱨ ᱨᱮ ᱱᱩᱠᱤᱱ ᱫᱚ ᱱᱤᱛᱚᱜ ᱡᱮᱞ ᱞᱮᱠᱟ ᱵᱩᱡᱷᱟᱹᱣᱮᱜᱼᱟ ᱠᱚ, ᱢᱟᱱᱮ ᱚᱠᱟ ᱥᱮᱱ ᱪᱟᱞᱟᱣ ᱦᱚᱸ ᱵᱟᱠᱚ ᱫᱟᱲᱮᱭᱟᱜ ᱠᱟᱱᱟ ᱠᱚ᱾ ᱛᱚ ᱟᱹᱛᱩ ᱦᱚᱲ ᱦᱩᱯᱴᱟᱹ ᱜᱮ ᱠᱟᱹᱴᱤᱡ ᱪᱩᱞᱩᱝ ᱵᱟᱠᱚ ᱮᱰᱡᱟᱥᱴ ᱫᱟᱲᱮᱭᱟᱜ ᱜᱮᱭᱟ ᱠᱚ, ᱛᱟᱣ ᱦᱚᱸ ᱡᱚᱵᱚᱨᱫᱚᱥᱛᱤ ᱫᱩᱲᱩᱵ ᱦᱚᱪᱚ ᱠᱟᱹᱫᱟᱹᱧ᱾ ᱟᱨ ᱫᱮᱠᱷᱤ ᱥᱮᱠᱮᱱᱰ ᱦᱟᱯ ᱨᱮ ᱡᱩᱫᱤ ᱫᱟᱲᱮᱭᱟᱜ ᱠᱟᱱᱟᱞᱮ ᱵᱟᱦᱨᱮ ᱥᱮᱱ ᱪᱟᱞᱟᱜ ᱟᱞᱮ ᱱᱟᱦᱟᱜ, ᱫᱟᱬᱟ ᱵᱟᱲᱟ ᱤᱫᱤ ᱠᱚᱣᱟᱧ ᱱᱟᱦᱟᱜ ᱠᱟᱹᱴᱤᱡ ᱪᱩᱞᱩᱝ᱾ ᱱᱚᱣᱟ ᱩᱫᱽᱜᱟᱹᱨ ᱨᱮ ᱴᱷᱤᱠ ᱥᱮ ᱢᱚᱱᱮ ᱦᱚᱸ ᱵᱟᱝ ᱜᱚᱦᱚᱲᱚᱜᱼᱟ, ᱢᱟᱱᱮ ᱵᱟᱭ ᱜᱚᱦᱚᱲᱮᱜᱼᱟ ᱥᱮᱱᱚᱜ ᱞᱟᱹᱜᱤᱫ᱾ ᱟᱨ ᱪᱮᱫ ᱞᱟᱹᱭᱟᱹᱧ, ᱟᱨ ᱱᱩᱠᱩ ᱫᱚ ᱠᱮᱢᱮᱨᱟ ᱮᱢᱟ ᱠᱟᱜ ᱠᱚᱣᱟᱧ, ᱩᱱᱠᱩ ᱮᱠᱥᱯᱮᱨᱤᱢᱮᱱᱴ ᱮᱜᱼᱟ ᱠᱚ᱾ ᱦᱟᱯᱮ ᱵᱮᱥ ᱞᱮᱠᱟ ᱟᱹᱞᱤᱧᱟᱜ ᱦᱚᱸ ᱯᱷᱳᱴᱳ ᱩᱴᱷᱟᱹᱣ᱾ ᱠᱚᱠᱞᱟ᱾ ᱡᱷᱟᱞᱥᱟ ᱜᱮᱭᱟ᱾ ᱡᱷᱟᱞᱥᱟ ᱜᱮᱭᱟ, ᱱᱚᱜᱼᱚ ᱱᱚᱰᱮ᱾ ᱟᱨ ᱥᱚᱦᱟᱜᱤ ᱫᱚ ᱪᱚᱸᱫᱟᱭᱮᱜᱼᱟᱭ, ᱩᱱᱤ ᱫᱚ ᱯᱩᱨᱟᱹ ᱵᱮᱥᱛᱚ ᱨᱮ ᱢᱮᱱᱟᱭᱟ, ᱵᱟᱵᱚᱱ ᱰᱤᱥᱴᱟᱨᱵ ᱦᱟᱛᱟᱲᱮᱭᱟ᱾ ᱦᱳᱭ᱾ ᱩᱱᱤ᱾ ᱟᱨ ᱛᱮᱦᱮᱧ ᱱᱚᱣᱟ ᱵᱮᱱᱟᱣ ᱤᱧ ᱱᱤᱛᱚᱜ, ᱟᱨ ᱱᱚᱣᱟ ᱥᱟᱭᱤᱰ ᱨᱮ ᱪᱟ ᱵᱟᱹᱭᱥᱟᱹᱣ ᱠᱟᱹᱧ, ᱟᱨ ᱱᱤᱛᱚᱜ ᱫᱚ ᱵᱮᱱᱟᱣ ᱤᱧ ᱱᱚᱰᱮ ᱜᱷᱩᱜᱽᱱᱤ, ᱢᱩᱲᱤ ᱠᱷᱟᱹᱡᱟᱹᱲᱤ ᱥᱟᱞᱟᱜ ᱡᱚᱢ ᱦᱩᱭᱩᱜᱼᱟ ᱜᱷᱩᱜᱽᱱᱤ᱾ ᱦᱳᱭ᱾ ᱡᱚᱢ ᱴᱟᱭᱤᱢ ᱨᱮ ᱫᱮᱠᱷᱟᱭ ᱯᱮ, ᱤᱧ ᱱᱤᱛᱚᱜ ᱚᱵᱚᱥᱛᱟ ᱮᱠᱫᱚᱢ ᱠᱷᱟᱨᱟᱯ ᱜᱮᱭᱟ, ᱧᱮᱞ ᱫᱟᱲᱮᱭᱟᱜ ᱠᱟᱱᱟ ᱯᱮ ᱯᱩᱨᱟᱹ᱾ ᱯᱷᱮᱱ ᱪᱟᱹᱞᱩ ᱢᱮ᱾ ᱤᱧ ᱮᱠᱷᱚᱱᱳ ᱟᱹᱣᱨᱤ ᱨᱮᱰᱤ ᱟᱹᱧ ᱦᱟᱸᱜ, ᱛᱚ ᱨᱮᱰᱤ ᱠᱟᱛᱮ ᱦᱤᱡᱩᱜ ᱠᱟᱹᱱᱟᱹᱧ ᱦᱟᱸᱜ᱾ ᱵᱟᱝ, ᱱᱚᱰᱮ ᱯᱷᱮᱱ ᱵᱟᱝ ᱫᱚᱨᱠᱟᱨ ᱱᱮ᱾ ᱟᱨ ᱱᱩᱠᱩ ᱫᱚ ᱫᱩᱲᱩᱵ ᱟᱠᱟᱱᱟ ᱠᱚ, ᱠᱮᱢᱮᱨᱟᱢᱮᱱ ᱵᱮᱱᱟᱣ ᱟᱠᱟᱱᱟ ᱠᱚ, ᱯᱷᱳᱴᱳᱥᱩᱴ ᱮᱠᱥᱯᱮᱨᱤᱢᱮᱱᱴ ᱮᱫᱟ ᱠᱚ᱾ ᱟᱹᱰᱤ ᱪᱮᱦᱨᱟ, ᱚᱱᱟ ᱫᱚ ᱟᱹᱰᱤ ᱪᱮᱦᱨᱟ ᱧᱮᱞᱚᱜ ᱠᱟᱱᱟ᱾ ᱚᱠᱟ? ᱱᱚᱣᱟ᱾ ᱦᱳᱭ, ᱦᱳᱭ, ᱦᱳᱭ᱾ ᱥᱮ? ᱫᱮᱠᱷᱤ, ᱫᱮᱠᱷᱤ, ᱚᱱᱟ ᱠᱮᱢᱮᱨᱟ ᱨᱮ, ᱫᱮᱠᱷᱤ, ᱫᱮᱠᱷᱤ, ᱚᱱᱟ ᱜᱮᱞᱟᱨᱤ ᱨᱮ᱾ ᱪᱟ ᱴᱷᱟᱱᱰᱟ ᱱᱟ᱾ ᱟᱜᱮ ᱡᱚᱢ ᱦᱩᱭ ᱞᱮᱜᱮ, ᱡᱚᱢ ᱦᱩᱭ ᱞᱮᱜᱮ᱾ ᱟᱢᱟᱜ ᱩᱴᱷᱟᱹᱣ ᱢᱮᱭᱟ ᱱᱟ, ᱪᱟᱸᱫᱤᱯᱩᱨ ᱥᱴᱮᱥᱚᱱ ᱨᱮ ᱤᱫᱤᱭᱮᱫ ᱢᱮᱭᱟ ᱠᱚ ᱪᱮᱫ ᱠᱷᱟᱹᱛᱤᱨ? ᱪᱚᱞᱚ, ᱫᱩᱲᱩᱵ ᱢᱮ᱾ ᱫᱩᱲᱩᱵ᱾ ᱩᱱᱠᱩ ᱫᱚ ᱵᱟᱠᱚ ᱟᱢ ᱫᱩᱲᱩᱵ᱾ ᱪᱟ ᱵᱤᱥᱠᱤᱴ ᱨᱮᱰᱤ᱾ ᱟᱢ ᱜᱮ᱾ ᱦᱮᱸ? ᱱᱩᱭ ᱱᱟᱞᱤ ᱪᱟ ᱦᱚᱲ᱾ ᱚᱠᱚᱭ ᱱᱟᱞᱤ ᱪᱟ? ᱦᱟᱹᱱᱤ᱾ ᱭᱟ, ᱵᱟᱹᱦᱩ ᱛᱟᱢ ᱚᱠᱚᱭ ᱦᱤᱡᱩᱜᱼᱟ ᱱᱟ, ᱩᱱᱤ ᱫᱚ ᱛᱚᱣᱟ ᱪᱟ ᱧᱩᱭᱟ ᱡᱩᱫᱤ, ᱛᱟᱯᱟᱢ ᱟᱹᱵᱤᱱ ᱚᱱᱟ ᱴᱟᱭᱤᱢ ᱨᱮ᱾ ᱟᱫᱚ ᱵᱟᱢ ᱧᱩᱭᱟᱢ ᱥᱮ? ᱩᱱᱤ ᱞᱟᱹᱭᱟ, "ᱤᱧ ᱫᱚ ᱛᱚᱣᱟ ᱪᱟ ᱜᱮ ᱵᱮᱱᱟᱣ ᱢᱮ᱾" ᱟᱪᱪᱷᱟ, ᱟᱢ ᱫᱚ ᱱᱟᱞᱤ ᱪᱟ ᱵᱮᱱᱟᱣ ᱢᱮ᱾ ᱟᱞᱚᱢ ᱧᱩᱭᱟ ᱪᱟ ᱠᱚ᱾ ᱟᱞᱮ ᱟᱞᱚᱢ ᱧᱩᱭᱟ᱾ ᱡᱚᱛᱚ ᱦᱚᱲ ᱞᱟᱹᱜᱤᱫ ᱡᱚᱢᱟᱜ ᱨᱮᱰᱤ, ᱟᱨ ᱤᱧ ᱫᱚ ᱵᱟᱠᱚ ᱦᱚᱦᱚᱣᱟᱹᱧ ᱠᱟᱱᱟ ᱠᱚ᱾ ᱤᱧ ᱦᱚᱦᱚᱣᱟᱫ ᱢᱮᱭᱟ, ᱵᱟᱢ ᱟᱸᱡᱚᱢ ᱞᱮᱫᱟ᱾ ᱛᱤᱨᱮ ᱦᱚᱦᱚᱣᱟᱫᱤᱧᱟ? ᱦᱮᱸ, ᱱᱤᱛᱚᱜ ᱜᱮ᱾ ᱦᱮᱸ? ᱱᱤᱛᱚᱜ ᱜᱮ᱾ ᱥᱟᱹᱨᱤ ᱜᱮ? ᱦᱟᱯᱮ, ᱦᱟᱯᱮ ᱛᱟᱦᱞᱮ᱾ ᱟᱪᱪᱷᱟ, ᱟᱪᱪᱷᱟ, ᱪᱚᱞᱚ᱾ ᱡᱚᱢ ᱞᱮᱜᱮ ᱵᱚᱱ ᱟᱜᱮ᱾ ᱡᱚᱢ ᱪᱟᱹᱞᱩ ᱟᱠᱟᱱ ᱛᱟᱞᱮᱭᱟ᱾ ᱟᱢ ᱦᱚᱸ ᱯᱩᱨᱟᱹ ᱩᱱᱠᱩ ᱥᱟᱞᱟᱜ ᱜᱮ ᱢᱮᱥᱟᱭᱮᱱᱟᱢ? ᱦᱳᱭ, ᱤᱧ ᱦᱚᱸ ᱟᱫᱚ ᱵᱟᱝ ᱥᱟᱢᱵᱲᱟᱣ ᱫᱟᱲᱮ ᱞᱤᱧ, ᱤᱧ ᱞᱟᱹᱜᱤᱫ ᱮᱠᱞᱟ ᱩᱱᱠᱩ ᱡᱚᱢ ᱦᱚᱪᱚ ᱠᱚᱣᱟᱧ᱾ ᱤᱧ ᱦᱚᱸ ᱡᱚᱢ ᱥᱟᱱᱟ ᱠᱤᱫᱤᱧᱟ᱾ ᱩᱱᱤ ᱫᱚ ᱥᱯᱮᱥᱟᱞ ᱱᱟᱞᱤ ᱪᱟ, ᱩᱱᱤ ᱫᱚ ᱛᱚᱣᱟ ᱪᱟ ᱵᱟᱭ ᱧᱩᱭᱟ᱾ ᱟᱡ ᱵᱟᱹᱦᱩ ᱛᱟᱭ ᱪᱮᱫ ᱵᱟᱠᱚ ᱮᱢᱟᱭ ᱜᱮᱭᱟ ᱠᱚ ᱥᱮ ᱪᱮᱫ ᱛᱚᱣᱟ ᱪᱟ ᱠᱚ, ᱚᱱᱟ ᱠᱷᱟᱹᱛᱤᱨ ᱛᱮ ᱱᱟᱞᱤ ᱪᱟ ᱯᱨᱮᱠᱴᱤᱥ ᱮᱜᱼᱟᱭ᱾ ᱠᱚᱢᱮᱰᱤ ᱤᱧᱟᱹᱜ ᱟᱞᱚᱯᱮ ᱥᱤᱨᱤᱭᱟᱥ ᱟᱛᱮ᱾ ᱵᱟᱠᱷᱟᱱ ᱵᱟᱹᱦᱩ ᱛᱟᱭ ᱯᱷᱳᱴᱳ᱾ ᱩᱱᱤ ᱫᱚ ᱵᱮᱪᱟᱨᱟ ᱢᱚᱱᱮ ᱜᱚᱥᱚ ᱟᱠᱟᱱ᱾ ᱟᱪᱪᱷᱟ᱾ ᱚᱲᱟᱜ ᱜᱮ ᱩᱭᱦᱟᱹᱨᱮᱜᱼᱟᱭ, ᱮᱠᱪᱩᱭᱮᱞᱤ ᱚᱲᱟᱜ ᱜᱮ ᱩᱭᱦᱟᱹᱨᱮᱜᱼᱟᱭ᱾ ᱟᱭᱳ ᱮᱠᱞᱟ ᱴᱚᱠᱟ ᱠᱮᱫᱮᱭᱟ ᱥᱮ᱾ ᱩᱱᱤ ᱫᱚ ᱫᱚᱦᱚᱭᱟᱵᱚᱱ, ᱦᱮᱸ? ᱩᱱᱤ ᱫᱚ ᱴᱷᱤᱠ ᱜᱮᱭᱟ᱾ ᱱᱩᱭ ᱫᱚ ᱵᱟᱵᱚᱱ ᱫᱚᱦᱚ ᱫᱟᱲᱮᱭᱟᱭᱟ᱾ ᱱᱩᱭ ᱫᱚ ᱟᱭᱳ ᱚᱠᱚᱭ ᱵᱟᱠᱷᱟᱱ ᱥᱮᱵᱟᱭᱟ᱾ ᱦᱳᱭ᱾ ᱧᱮᱞ ᱦᱩᱭᱩᱜᱼᱟ ᱛᱚ, ᱵᱟᱝ? ᱟᱫᱚ ᱡᱟᱨᱟ ᱮ ᱯᱟᱛᱟ ᱠᱷᱚ ᱛᱤᱱ ᱫᱤᱱ ᱯᱮᱲᱟ ᱵᱟᱹᱱ᱾ ᱛᱤᱱᱟᱹᱜ ᱠᱟᱹᱢᱤ? ᱟᱨ ᱟᱹᱞᱤᱧ ᱡᱮᱛᱮ ᱪᱟᱞᱟᱣ ᱞᱮᱱᱟ, 1 ᱴᱟᱠᱟ ᱨᱮᱦᱚᱸ ᱵᱟᱭ ᱠᱟᱹᱢᱤ ᱟᱠᱟᱫᱼᱟ᱾ ᱱᱟ ᱤᱧ ᱪᱚᱸᱫᱟ ᱠᱟᱛᱮ ᱡᱚᱢ ᱦᱚᱪᱚ ᱠᱤᱫᱤᱧᱟᱭ᱾ ᱠᱷᱟᱹᱞᱤ ᱚᱱᱟ ᱠᱚᱥᱴᱚ ᱢᱚᱥᱴᱚ ᱪᱮᱫ ᱪᱚᱸᱫᱟ ᱟᱹᱫᱤᱧᱟᱭ᱾ ᱯᱤᱴᱷᱟᱹ ᱡᱚᱢ ᱠᱮᱫ ᱫᱚ᱾ ᱯᱤᱴᱷᱟᱹ, ᱦᱳᱭ, ᱦᱳᱭ, ᱦᱳᱭ᱾ ᱩᱱᱟᱹᱜ ᱪᱚᱨᱚᱠ ᱛᱮᱭᱟᱨ ᱠᱮᱫ ᱢᱮᱭᱟ, ᱟᱢ ᱞᱟᱹᱭᱟᱢ ᱵᱟᱝ ᱡᱚᱢ ᱦᱚᱪᱚ ᱠᱟᱫᱤᱧᱟ᱾ ᱧᱮᱞᱮᱫ ᱟᱢ ᱛᱚ? ᱵᱟᱝ, ᱵᱟᱝ᱾ ᱡᱤᱞ ᱯᱤᱴᱷᱟᱹ ᱢᱤᱫ ᱫᱤᱱ ᱵᱮᱱᱟᱣ ᱞᱮᱜᱼᱟᱢ, ᱦᱮᱸ? ᱱᱟ? ᱥᱟᱫᱟ ᱯᱤᱴᱷᱟᱹ ᱵᱮᱱᱟᱣ ᱞᱮ᱾ ᱯᱷᱩᱞ ᱫᱚᱢ ᱥᱮᱵᱟ ᱠᱟᱫᱤᱧᱟ᱾ ᱦᱳᱭ᱾ ᱟᱞᱚᱢ ᱞᱟᱹᱭᱟ, ᱪᱟᱵᱟᱭᱮᱱᱟ ᱚᱱᱟ ᱫᱚ᱾ ᱪᱟᱵᱟᱭᱮᱱᱟ, ᱟᱞᱚᱢ ᱞᱟᱹᱭᱟ ᱚᱱᱟ ᱫᱚ᱾ ᱚᱠᱟ? ᱥᱮᱫᱟᱭ ᱠᱟᱛᱷᱟ᱾ ᱚ᱾ ᱢᱟ ᱥᱮᱫᱟᱭ ᱠᱟᱛᱷᱟ ᱜᱮ ᱩᱭᱦᱟᱹᱨ ᱠᱟᱛᱮ ᱜᱮ ᱨᱚᱯᱚᱲ ᱠᱮᱫᱟ ᱠᱚ᱾ ᱥᱮᱫᱟᱭ ᱨᱮ ᱦᱟᱸᱰᱮ ᱦᱟᱹᱠᱩ ᱥᱟᱵ ᱪᱟᱞᱟᱣ ᱞᱮᱱᱟ ᱵᱚᱱ᱾ ᱱᱩᱠᱩ ᱢᱟ ᱡᱚᱛᱚ ᱡᱚᱢ ᱦᱩᱭ ᱠᱮᱜᱼᱟ ᱠᱚ, ᱧᱮᱞ ᱠᱮᱜᱼᱟ ᱯᱮ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱤᱛᱚᱜ ᱤᱧ ᱡᱚᱢ ᱫᱩᱲᱩᱵ ᱦᱩᱭ ᱠᱟᱹᱱᱟᱹᱧ᱾ ᱛᱮᱦᱮᱧ ᱫᱚ ᱪᱮᱫ ᱦᱚᱸ ᱵᱟᱝᱟ ᱚᱱᱠᱟ ᱠᱷᱟᱥ, ᱱᱚᱜᱼᱚᱭ ᱠᱟᱹᱴᱤᱡ ᱪᱟᱱᱟᱪᱩᱨ ᱟᱨ ᱠᱷᱟᱹᱡᱟᱹᱲᱤ ᱟᱨ ᱜᱷᱩᱜᱽᱱᱤ᱾ ᱟᱨ ᱥᱳᱱᱟ ᱟᱨ ᱵᱷᱟᱭ ᱫᱚ ᱥᱮᱱ ᱮᱱᱟ ᱠᱤᱱ ᱠᱟᱹᱴᱤᱡ ᱪᱩᱞᱩᱝ ᱨᱤᱞᱟᱭᱮᱱᱥ ᱨᱮ ᱢᱟᱨᱠᱮᱴᱤᱝ ᱞᱟᱹᱜᱤᱫ᱾ ᱟᱨ ᱱᱩᱠᱤᱱ ᱵᱟᱨ ᱦᱚᱲ ᱧᱮᱞ ᱫᱟᱲᱮᱭᱟᱜ ᱠᱟᱱᱟ ᱯᱮ, ᱱᱩᱠᱤᱱ ᱵᱟᱨᱭᱟ ᱦᱤᱨᱳᱭᱤᱱ ᱱᱤᱛᱚᱜ ᱯᱨᱮᱠᱴᱤᱥ ᱮᱫᱼᱟ ᱠᱤᱱ ᱰᱟᱱᱥ ᱠᱚ, ᱵᱷᱤᱰᱤᱭᱳ ᱠᱚ ᱵᱮᱱᱟᱣ ᱞᱟᱹᱜᱤᱫ ᱱᱟᱦᱟᱜ᱾ ᱵᱮᱱᱟᱣ ᱫᱚ? ᱦᱳᱭ᱾ ᱱᱩᱠᱤᱱ ᱵᱟᱨ ᱦᱚᱲ ᱜᱮ ᱟᱹᱰᱤ ᱪᱚᱨᱚᱠ, ᱢᱟᱱᱮ, ᱵᱷᱟᱹᱵᱤ ᱠᱟᱜ ᱥᱮ, ᱢᱟᱱᱮ, ᱵᱷᱟᱹᱵᱤ ᱠᱟᱜ ᱠᱤᱱ ᱡᱮ ᱵᱷᱤᱰᱤᱭᱳ ᱠᱚ, ᱨᱤᱞᱥ ᱠᱚ ᱵᱮᱱᱟᱣᱟᱠᱤᱱ, ᱛᱚ ᱚᱱᱟ ᱠᱷᱟᱹᱛᱤᱨ ᱛᱮ ᱯᱨᱮᱠᱴᱤᱥ ᱮᱫᱼᱟ ᱠᱤᱱ᱾ ᱟᱨ ᱤᱧ ᱫᱚ ᱱᱤᱛᱚᱜ ᱡᱚᱢ ᱠᱟᱛᱮ ᱠᱟᱹᱢᱤ ᱦᱩᱭᱩᱜ ᱛᱤᱧᱟᱹ ᱱᱟᱦᱟᱜ᱾ ᱛᱚ ᱪᱚᱞᱚ, ᱠᱟᱹᱴᱤᱡ ᱠᱟᱹᱴᱤᱡ ᱥᱮᱭᱟᱨ ᱮᱫ ᱯᱮᱭᱟᱞᱤᱧ ᱱᱟᱦᱟᱜ ᱪᱮᱫ ᱠᱚ ᱪᱤᱠᱟᱹ ᱵᱟᱲᱟᱭᱮᱫ ᱟᱹᱞᱤᱧ ᱱᱟᱦᱟᱜ᱾ ᱟᱯᱮ ᱢᱟ ᱮᱠᱥᱟᱭᱤᱴᱢᱮᱱᱴ ᱨᱮ ᱛᱟᱦᱮᱱᱟ ᱯᱮ, ᱤᱧ ᱦᱚᱸ ᱛᱟᱦᱮᱱᱟᱹᱧ ᱱᱟᱦᱟᱜ ᱱᱩᱭᱟᱜ, ᱢᱟᱱᱮ, ᱰᱟᱱᱥ ᱧᱮᱞ ᱞᱟᱹᱜᱤᱫ, ᱱᱩᱭ ᱦᱚᱸ ᱵᱷᱤᱰᱤᱭᱳ ᱵᱮᱱᱟᱭᱟ᱾ ᱟᱨ ᱤᱧ ᱟᱨ ᱥᱳᱱᱟ ᱢᱟ ᱵᱟᱹᱞᱤᱧ ᱵᱟᱲᱟᱭᱟᱞᱤᱧ, ᱡᱟᱦᱟᱸ ᱢᱟᱱ ᱛᱟᱦᱟᱸ ᱠᱚᱨᱟᱭ ᱜᱮᱭᱟᱞᱤᱧ᱾ ᱛᱚ ᱥᱮᱨᱮᱧ ᱩᱱᱠᱤᱱ ᱥᱤᱞᱮᱠᱴ ᱟᱹᱠᱤᱱ ᱡᱮ ᱪᱮᱫ ᱥᱮᱨᱮᱧ ᱛᱮ ᱠᱚᱨᱟᱭᱟᱠᱤᱱ ᱵᱟᱝ ᱠᱚᱨᱟᱭᱟᱠᱤᱱ᱾ ᱛᱚ ᱪᱚᱞᱚ, ᱤᱧ ᱫᱚ ᱡᱚᱢ ᱞᱮᱜᱤᱧ, ᱛᱟᱨᱯᱚᱨ ᱟᱵᱟᱨ ᱦᱤᱡᱩᱜ ᱠᱟᱹᱱᱟᱹᱧ ᱱᱟᱦᱟᱜ᱾ ᱡᱚᱢ ᱵᱟᱲᱟ ᱠᱚ ᱠᱚᱢᱯᱞᱤᱴ ᱮᱱ ᱛᱤᱧᱟ, ᱟᱨ ᱱᱤᱛᱚᱜ ᱠᱟᱹᱴᱤᱡ ᱠᱟᱹᱢᱤ ᱠᱚ ᱢᱮᱱᱟᱜᱼᱟ, ᱚᱱᱟ ᱠᱚ ᱠᱚᱨᱟᱭᱤᱧ ᱱᱟᱦᱟᱜ᱾ ᱟᱨ ᱦᱳᱭ, ᱢᱤᱫᱴᱮᱱ ᱡᱤᱱᱤᱥ ᱥᱮᱭᱟᱨ ᱞᱟᱹᱜᱤᱫ ᱦᱮᱡ ᱠᱟᱹᱱᱟᱹᱧ, ᱞᱟᱹᱭ ᱟᱯᱮ ᱠᱟᱱ ᱛᱟᱦᱮᱱᱤᱧ ᱥᱮ ᱩᱱᱠᱤᱱ ᱵᱟᱨᱭᱟ ᱯᱟᱜᱽᱞᱤ ᱮᱱᱮᱡ ᱯᱨᱮᱠᱴᱤᱥ ᱮᱫᱼᱟ ᱠᱤᱱ, ᱛᱚ ᱚᱱᱟᱜᱮ ᱩᱠᱩ ᱩᱠᱩ ᱛᱮ ᱫᱮᱠᱷᱟᱭ ᱯᱮ ᱤᱧ᱾ ᱛᱚ ᱪᱚᱞᱚ, ᱧᱮᱞ ᱛᱟᱵᱚᱱ ᱯᱮ ᱪᱮᱠᱟ ᱮᱱᱮᱡᱮᱜᱼᱟ᱾ ᱦᱮᱞᱳ, ᱦᱳᱭ᱾ ᱟᱪᱪᱷᱟ᱾ ᱟᱪᱪᱷᱟ, ᱟᱪᱪᱷᱟ, ᱟᱪᱪᱷᱟ᱾ ᱚᱱᱟ ᱯᱷᱳᱱ ᱱᱟᱢᱵᱟᱨ ᱵᱷᱮᱡᱟ ᱢᱮ᱾ ᱟᱪᱪᱷᱟ, ᱴᱷᱤᱠ ᱜᱮᱭᱟ, ᱦᱮᱸ᱾ ᱟᱪᱪᱷᱟ, ᱟᱪᱪᱷᱟ, ᱟᱪᱪᱷᱟ᱾ ᱱᱚᱜᱼᱚᱭ ᱪᱷᱩᱴᱟᱹᱣ ᱠᱟᱱᱟ ᱠᱤᱱ ᱵᱟᱨᱭᱟ ᱦᱤᱨᱳᱭᱤᱱ, ᱯᱨᱮᱠᱴᱤᱥ ᱮᱫᱼᱟ ᱠᱤᱱ᱾ ᱵᱟᱦ, ᱵᱟᱦ᱾ ᱱᱤᱛᱚᱜ ᱫᱚ ᱯᱩᱨᱟᱹ ᱫᱚ ᱵᱟᱝ ᱥᱮᱭᱟᱨᱟᱹᱧ, ᱠᱟᱨᱚᱱ ᱵᱩᱡᱷᱟᱹᱣ ᱫᱟᱲᱮᱭᱟᱜ ᱠᱟᱱᱟ ᱯᱮ, ᱱᱚᱣᱟ ᱨᱤᱞᱥ ᱨᱮ ᱵᱟ ᱥᱚᱨᱴᱥ ᱨᱮ ᱦᱤᱡᱩᱜᱼᱟ ᱱᱟᱦᱟᱜ, ᱛᱚᱠᱷᱚᱱ ᱵᱮᱥ ᱞᱮᱠᱟ ᱧᱮᱞ ᱛᱟᱵᱚᱱ ᱯᱮ ᱱᱟᱦᱟᱜ᱾ ᱱᱤᱛᱚᱜ ᱧᱮᱞ ᱞᱮᱠᱷᱟᱱ ᱢᱚᱡᱟ ᱵᱟᱝ ᱦᱤᱡᱩᱜᱼᱟ᱾ ᱯᱨᱮᱠᱴᱤᱥ ᱨᱮ ᱠᱤᱱᱛᱩ ᱯᱨᱮᱠᱴᱤᱥ ᱦᱚᱪᱚᱭ ᱯᱮ᱾ ᱟᱨ ᱤᱧ ᱠᱟᱹᱴᱤᱡ ᱪᱩᱞᱩᱝ ᱞᱚᱜᱚᱱ ᱞᱚᱜᱚᱱ ᱯᱷᱟᱴᱟᱯᱷᱟᱴ ᱠᱟᱹᱢᱤ ᱞᱟᱹᱜᱤᱫ, ᱠᱟᱹᱢᱤ ᱵᱚᱞᱛᱮ ᱡᱷᱚᱛᱚ ᱠᱤᱪᱷᱩ ᱨᱮᱰᱤ ᱠᱟᱛᱮ ᱜᱮ ᱢᱮᱱᱟᱜ ᱛᱤᱧᱟ ᱱᱟᱦᱟᱜ᱾ ᱠᱷᱟᱹᱞᱤ ᱥᱳᱱᱟ ᱦᱮᱡ ᱞᱮᱠᱷᱟᱱ ᱜᱮ ᱪᱚᱸᱫᱟᱭᱤᱧ᱾ ᱠᱷᱟᱹᱞᱤ ᱠᱚᱭᱮᱠᱴᱟ ᱵᱟᱹᱴᱤ ᱠᱚ ᱢᱮᱱᱟᱜᱼᱟ, ᱚᱱᱟ ᱠᱚ ᱵᱟᱹᱴᱤ ᱠᱚ ᱜᱟᱥᱟᱣ ᱦᱩᱭᱩᱜ ᱛᱤᱧᱟ ᱱᱟᱦᱟᱜ, ᱚᱱᱟ ᱠᱚ ᱜᱟᱥᱟᱣ ᱞᱮᱠᱷᱟᱱ ᱜᱮ ᱠᱚᱢᱯᱞᱤᱴ᱾ ᱥᱮᱴᱮᱨ ᱮᱱᱟ? ᱦᱮᱸ᱾ ᱟᱭᱳ, ᱯᱩᱨᱟᱹ ᱵᱟᱞᱵᱞᱟ ᱪᱟᱵᱟ ᱟᱠᱟᱱᱟ ᱨᱮ᱾ ᱡᱷᱚᱛᱚ ᱟᱹᱜᱩ ᱠᱟᱢ ᱛᱚ? ᱦᱮᱸ, ᱡᱷᱚᱛᱚ ᱟᱹᱜᱩ ᱠᱟᱹᱧ, ᱟᱨᱚ ᱮᱠᱥᱴᱨᱟ ᱟᱹᱜᱩ ᱠᱟᱹᱧ ᱩᱱᱠᱩ ᱞᱟᱹᱜᱤᱫ᱾ ᱥᱟᱢᱱᱟ ᱥᱟᱢᱱᱟ, ᱥᱟᱢᱱᱟ ᱥᱟᱢᱱᱟ᱾ ᱟᱞᱚᱯᱮ ᱞᱟᱹᱭᱟ, ᱢᱟᱨᱠᱮᱴᱤᱝ ᱱᱚᱣᱟ ᱥᱤᱛᱩᱝ ᱫᱤᱱ ᱨᱮ ᱵᱷᱩᱞ ᱨᱮ ᱟᱞᱚᱯᱮ ᱠᱚᱨᱟᱭᱟ᱾ ᱤᱱᱟᱹ ᱩᱫᱽᱜᱟᱹᱨ ᱡᱷᱚᱛᱚ ᱠᱚ ᱟᱹᱜᱩ ᱠᱟᱹᱧ᱾ ᱦᱮᱸ᱾ ᱟᱨ ᱩᱱᱠᱩ ᱞᱟᱹᱜᱤᱫ ᱥᱯᱮᱥᱟᱞᱤ ᱱᱚᱣᱟ ᱫᱮᱠᱷᱟᱣ ᱠᱟᱹᱧ᱾ ᱟᱹᱜᱩ ᱠᱟᱹᱧ᱾ ᱤᱧ ᱨᱮᱱ ᱠᱩᱲᱤ ᱠᱚ ᱦᱮᱡ ᱟᱠᱟᱱᱟ ᱠᱚ, ᱩᱱᱠᱩ ᱢᱟ ᱡᱚᱢ ᱜᱮᱭᱟ ᱠᱚ ᱟᱹᱛᱩ ᱨᱮ᱾ ᱡᱳᱨ ᱡᱳᱨ ᱛᱮ ᱞᱟᱹᱭ ᱢᱮ ᱠᱟᱹᱴᱤᱡ᱾ ᱩᱱᱠᱩ ᱢᱟ ᱡᱚᱢ ᱜᱮᱭᱟ ᱠᱚ᱾ ᱛᱟᱦᱚᱸ ᱧᱮᱞ ᱧᱟᱢ ᱠᱮᱫ ᱤᱧ ᱛᱚ᱾ ᱩᱱᱟᱹᱜ ᱜᱟᱱ ᱟᱹᱜᱩ ᱠᱟᱜ᱾ 10 ᱴᱟᱠᱟ ᱠᱟᱛᱮ᱾ ᱟᱫᱚ ᱟᱪᱪᱷᱟ, ᱟᱪᱪᱷᱟ᱾ ᱡᱷᱚᱛᱚ ᱦᱚᱲ ᱢᱤᱫᱴᱮᱱ ᱢᱤᱫᱴᱮᱱ᱾ ᱴᱷᱤᱠ ᱜᱮᱭᱟ, ᱛᱟᱦᱞᱮ ᱱᱚᱣᱟ ᱯᱟᱨᱪᱷᱟ ᱠᱟᱛᱮ ᱢᱟᱱᱮ ᱟᱢ ᱯᱷᱨᱤ, ᱟᱢ ᱯᱩᱨᱟᱹ ᱠᱟᱹᱴᱤᱡ ᱵᱟᱞᱵᱟᱞ ᱪᱟᱵᱟ ᱠᱟᱱᱟᱢ ᱥᱮ? ᱤᱧ ᱜᱮ ᱱᱟᱦᱟᱜ ᱢᱮᱛᱟ ᱠᱤᱱᱟᱹᱧ᱾ ᱯᱷᱨᱮᱥ ᱠᱟᱛᱮ ᱱᱚᱰᱮ ᱫᱩᱲᱩᱵ ᱠᱟᱛᱮ ᱪᱷᱟᱰᱟ ᱠᱟᱛᱮ ᱡᱚᱢ ᱯᱮ, ᱦᱮᱸ? ᱦᱮᱸ᱾ ᱳᱠᱮ, ᱟᱨ ᱱᱚᱣᱟ ᱪᱮᱫ ᱟᱹᱜᱩ ᱠᱟᱜ ᱱᱚᱣᱟ ᱱᱟᱣᱟ ᱢᱤᱫᱴᱮᱱ? ᱤᱧᱟᱹᱜ ᱠᱮᱵᱚᱞ᱾ ᱵᱟᱨ ᱫᱤᱱ ᱜᱟᱱ ᱫᱟᱜ ᱞᱮᱭᱟᱭ, ᱛᱚ ᱠᱟᱹᱴᱤᱡ ᱪᱩᱞᱩᱝ ᱣᱮᱫᱟᱨ ᱴᱷᱤᱠ ᱴᱷᱟᱠ ᱜᱮ ᱛᱟᱦᱮᱸ ᱞᱮᱱᱟ, ᱟᱵᱟᱨ ᱫᱚᱢᱮ ᱩᱫᱽᱜᱟᱹᱨ ᱧᱩᱨ ᱟᱠᱟᱱᱟ᱾ ᱧᱮᱞ ᱫᱟᱲᱮᱭᱟᱜ ᱠᱟᱱᱟ ᱯᱮ, ᱯᱩᱨᱟᱹ ᱵᱟᱞᱵᱟᱞᱟ ᱛᱮ ᱞᱚᱦᱚᱫ ᱪᱟᱵᱟᱜ ᱠᱟᱱᱟ, ᱢᱟᱱᱮ ᱮᱛᱚ ᱩᱫᱽᱜᱟᱹᱨ ᱧᱩᱨ ᱟᱠᱟᱱᱟ᱾ ᱟᱨ ᱤᱧ ᱪᱚᱸᱫᱟ ᱮᱛᱚᱦᱚᱵ ᱦᱩᱭ ᱠᱮᱜ, ᱱᱚᱣᱟ ᱧᱮᱞ ᱫᱟᱲᱮᱭᱟᱜ ᱠᱟᱱᱟ ᱯᱮ, ᱱᱚᱣᱟ ᱦᱟᱹᱠᱩ ᱱᱤᱛᱚᱜ ᱯᱷᱨᱟᱭᱤᱧ ᱱᱟᱦᱟᱜ, ᱱᱚᱣᱟ ᱠᱟᱹᱴᱤᱡ ᱵᱤᱞᱤ ᱢᱮᱱᱟᱜᱼᱟ, ᱦᱟᱹᱠᱩ ᱵᱤᱞᱤ, ᱱᱚᱣᱟ ᱛᱮ ᱡᱟᱦᱟᱱᱟᱜ ᱢᱤᱫᱴᱟᱝ ᱯᱚᱠᱚᱲᱟ ᱠᱚ ᱵᱮᱱᱟᱣᱤᱧ ᱱᱟᱦᱟᱜ᱾ ᱩᱱᱠᱩ ᱡᱷᱚᱛᱚ ᱦᱚᱲ ᱢᱮᱥᱟ ᱠᱟᱛᱮ ᱱᱤᱛᱚᱜ ᱰᱟᱱᱥ ᱠᱚ ᱯᱨᱮᱠᱴᱤᱥ ᱮᱫᱟ ᱠᱚ᱾ ᱛᱚ ᱪᱚᱞᱚ, ᱤᱧ ᱦᱚᱸ ᱪᱚᱸᱫᱟ ᱵᱟᱲᱟ ᱞᱟᱹᱜᱤᱫ ᱞᱚᱜᱚᱱ ᱞᱚᱜᱚᱱ ᱟᱵᱟᱨ ᱥᱮᱱ ᱦᱩᱭᱩᱜᱼᱟ ᱱᱟᱦᱟᱜ᱾ ᱛᱚ ᱯᱞᱮᱱᱤᱝ ᱟᱠᱟᱫ ᱞᱮ ᱱᱟᱦᱟᱜ ᱛᱟᱨᱟᱥᱤᱧ ᱵᱮᱲᱟ ᱠᱟᱹᱴᱤᱡ ᱪᱩᱞᱩᱝ ᱫᱟᱬᱟᱱ ᱪᱟᱞᱟᱜ ᱱᱟᱦᱟᱜ᱾ ᱛᱚ ᱦᱩᱭᱩᱜ ᱠᱟᱱᱟ ᱚᱱᱛᱮ ᱨᱮᱜᱮ ᱵᱷᱤᱰᱤᱭᱳ ᱠᱚ ᱵᱮᱱᱟᱣ ᱟᱞᱮ ᱱᱟᱦᱟᱜ, ᱚᱱᱟ ᱞᱟᱹᱜᱤᱫ ᱜᱮ ᱯᱨᱮᱠᱴᱤᱥ ᱪᱟᱹᱞᱩᱜ ᱠᱟᱱᱟ᱾ ᱟᱨ ᱤᱧᱟᱹᱜ ᱰᱤᱭᱩᱴᱤ ᱞᱚᱜᱚᱱ ᱞᱚᱜᱚᱱ ᱪᱚᱸᱫᱟ ᱵᱟᱥᱟᱝ ᱠᱚᱢᱯᱞᱤᱴ ᱠᱟᱛᱮ ᱤᱧ ᱦᱚᱸ ᱵᱟᱨᱭᱟ ᱯᱮᱭᱟ ᱠᱚᱨᱟᱣ ᱤᱧ ᱥᱮ, ᱤᱧ ᱦᱚᱸ ᱯᱨᱮᱠᱴᱤᱥ ᱦᱩᱭᱩᱜ ᱛᱤᱧᱟ᱾ ᱛᱚ ᱪᱚᱞᱚ ᱯᱷᱟᱴᱟᱯᱷᱟᱴ ᱪᱚᱸᱫᱟ ᱞᱟᱹᱜᱤᱫ᱾ ᱮᱱᱟᱝ ᱢᱟ ᱩᱱᱠᱤᱱ ᱵᱟᱨ ᱦᱚᱲ ᱯᱨᱮᱠᱴᱤᱥ ᱮᱫ ᱛᱟᱦᱮᱸ ᱠᱤᱱ, ᱱᱤᱛᱚᱜ ᱱᱩᱭ ᱯᱟᱹᱨᱤ ᱯᱨᱮᱠᱴᱤᱥ ᱦᱚᱪᱚᱭᱮ ᱠᱟᱱᱟ ᱠᱚ᱾ ᱟᱢ ᱦᱚᱸ ᱱᱚᱝᱠᱟᱭ ᱢᱮ, ᱦᱳᱭ᱾ ᱦᱮᱸ᱾ ᱟᱢ ᱜᱟᱢᱪᱷᱟ ᱱᱚᱝᱠᱟ, ᱜᱟᱢᱪᱷᱟ ᱵᱮᱨᱮᱫ ᱥᱮ ᱱᱟ? ᱜᱟᱢᱪᱷᱟ ᱢᱮ, ᱵᱟᱝᱠᱷᱟᱱ ᱯᱷᱤᱞ ᱵᱟᱝ ᱦᱤᱡᱩᱜ ᱠᱟᱱᱟ᱾ ᱦᱮᱸ᱾ ᱱᱚᱝᱠᱟ ᱤᱭᱟᱹ, ᱟᱢ ᱦᱚᱸ ᱱᱚᱝᱠᱟᱭᱟᱢ ᱥᱮ, ᱤᱱᱟᱹ ᱜᱟᱢᱪᱷᱟ᱾ ᱡᱟᱦᱟᱸ ᱧᱮᱞᱚᱜ ᱠᱟᱱᱟ, ᱜᱟᱢᱪᱷᱟ ᱨᱮᱱᱟᱜ ᱤᱢᱯᱚᱨᱴᱮᱱᱥ ᱟᱹᱰᱤ ᱜᱟᱱ ᱢᱮᱱᱟᱜᱼᱟ᱾ ᱟᱪᱪᱷᱟ, ᱪᱚᱞᱚ᱾ ᱯᱨᱚᱛᱷᱚᱢ ᱠᱷᱚᱱ, ᱯᱨᱚᱛᱷᱚᱢ ᱠᱷᱚᱱ ᱫᱮᱠᱷᱤ᱾ ᱫᱟᱲᱮᱜ ᱠᱟᱱᱟᱭ ᱥᱮ? ᱫᱟᱲᱮᱜ ᱠᱟᱱᱟᱭ ᱛᱚ? ᱦᱟᱯᱮ᱾ ᱱᱩᱭ ᱫᱚ ᱱᱤᱛᱚᱜ ᱱᱮᱠᱥᱴ ᱦᱤᱨᱳᱭᱤᱱ ᱟᱨ ᱦᱤᱨᱳ᱾ ᱱᱟᱣᱟ ᱢᱤᱫᱴᱟᱝ ᱥᱩᱴ ᱪᱟᱹᱞᱩᱜ ᱠᱟᱱᱟ, ᱯᱨᱮᱠᱴᱤᱥ᱾ ᱪᱚᱞᱚ᱾ ᱟᱨ ᱱᱩᱭ ᱫᱚ ᱠᱮᱢᱮᱨᱟᱢᱮᱱ ᱛᱟᱞᱮ, ᱦᱟᱯᱮ ᱠᱮᱢᱮᱨᱟᱭ ᱱᱟᱦᱟᱜ᱾ ᱡᱟ ᱫᱚᱱᱮᱜ ᱟᱹᱵᱤᱱ, ᱠᱮᱢᱮᱨᱟ ᱨᱮ ᱦᱤᱡᱩᱜ ᱟᱹᱵᱤᱱ ᱥᱮ ᱵᱟᱝ? ᱚ, ᱱᱤᱛᱚᱜ ᱫᱚ ᱱᱚᱝᱠᱟ, ᱱᱚᱝᱠᱟ᱾ ᱦᱩᱭᱱᱟ, ᱦᱩᱭᱱᱟ, ᱦᱩᱭᱱᱟ᱾ ᱦᱩᱭᱱᱟ, ᱦᱩᱭᱱᱟ, ᱦᱩᱭᱱᱟ᱾ ᱪᱚᱞᱚ, ᱟᱨ ᱡᱟ, ᱯᱩᱨᱟᱹ ᱯᱨᱮᱠᱴᱤᱥ᱾ ᱱᱤᱛᱚᱜ ᱡᱷᱚᱛᱚ ᱪᱷᱩᱴᱟᱹᱣ ᱠᱟᱱᱟ ᱠᱚ, ᱧᱮᱞ ᱛᱟᱵᱚᱱ ᱯᱮ᱾ ᱵᱟᱵᱟ, ᱛᱤᱱᱟᱹᱜ ᱠᱟᱹᱢᱤ, ᱵᱟᱭ ᱫᱟᱲᱮᱜ ᱠᱟᱱᱟᱭ᱾ ᱪᱮᱥᱴᱟ, ᱪᱮᱥᱴᱟ ᱪᱟᱹᱞᱩ᱾ ᱤᱧᱟᱹᱜ ᱫᱚ ᱢᱤᱫᱴᱤᱡ ᱠᱚᱢᱯᱞᱤᱴ᱾ ᱩᱱᱤ ᱛᱤᱱᱟᱹᱜ ᱞᱚᱜᱚᱱ ᱠᱚᱨᱟᱣ ᱠᱮᱜᱼᱟᱭ ᱟᱨ ᱱᱩᱠᱤᱱ ᱵᱟᱨ ᱦᱚᱲ ᱮᱠᱷᱚᱱᱳ ᱟᱹᱣᱨᱤ ᱫᱟᱲᱮᱜ ᱠᱟᱱᱟ ᱠᱤᱱ᱾ ᱦᱮᱸ, ᱩᱱᱤ ᱵᱟᱨᱭᱟ ᱠᱚᱨᱟᱣ ᱦᱩᱭ ᱠᱮᱜᱼᱟ, ᱩᱱᱤ ᱢᱤᱫᱴᱟᱝ᱾ ᱚ, ᱩᱱᱤ ᱯᱷᱟᱨᱥᱴ, ᱛᱟᱨᱯᱚᱨ ᱱᱩᱭ, ᱟᱨ ᱱᱩᱭ ᱫᱚ ᱢᱤᱫᱴᱟᱝ ᱦᱚᱸ ᱵᱟᱝᱟ᱾ ᱤᱧᱟᱹᱜ ᱢᱟ ᱨᱟᱥᱮ ᱧᱩᱨᱩᱜ ᱠᱟᱱ ᱛᱤᱧᱟ᱾ ᱱᱚᱣᱟ ᱫᱚ ᱤᱭᱟᱹ ᱧᱚᱜ ᱜᱮᱭᱟ, ᱢᱟᱱᱮ ᱴᱷᱤᱠ ᱜᱮᱭᱟ᱾ ᱢᱟᱱᱟ ᱩᱞᱴᱟᱹ ᱡᱟᱭᱜᱟ ᱨᱮ ᱜᱮᱫ ᱟᱠᱟᱫ ᱠᱚ ᱥᱮ? ᱟᱹᱰᱤ ᱫᱤᱱ ᱠᱷᱚᱱ ᱱᱚᱣᱟ ᱵᱟᱝ ᱡᱚᱢ ᱟᱠᱟᱫᱟᱹᱧ, ᱥᱮ ᱢᱟᱲᱟᱝ ᱫᱷᱟᱣ ᱟᱢ ᱟᱹᱜᱩ ᱞᱮᱜᱼᱟ? ᱟᱨ ᱦᱚᱞᱟ ᱦᱚᱸ ᱧᱟᱢ ᱞᱮᱜ᱾ ᱦᱮᱸ᱾ ᱦᱮᱞᱟ, ᱟᱫᱚ ᱦᱚᱞᱟ ᱵᱷᱤᱲ ᱨᱮ ᱟᱫᱚ ᱵᱟᱝ ᱟᱹᱜᱩ ᱫᱟᱲᱮ ᱞᱮᱜ᱾ ᱛᱮᱦᱮᱧ ᱧᱮᱞ ᱠᱮᱜᱼᱟ ᱞᱤᱧ, ᱥᱤᱵᱚ ᱛᱟᱹᱞᱤᱧ, ᱟᱫᱚ ᱞᱤᱧ ᱦᱟᱯᱮ ᱤᱫᱤᱭᱟᱞᱟᱝ᱾ ᱪᱟᱵᱟ ᱠᱮᱜᱼᱟ, ᱪᱟᱵᱟ ᱠᱮᱜᱼᱟ, ᱡᱚᱛᱚ ᱨᱟᱥᱮ ᱪᱟᱵᱟ ᱠᱮᱜᱼᱟ ᱱᱟᱦᱟᱜ᱾ ᱚᱠᱚᱭ? ᱪᱷᱟᱰᱟ ᱦᱩᱭ ᱠᱮᱜᱼᱟ ᱠᱤᱱ᱾ ᱪᱚᱞᱚ᱾ ᱛᱟᱨᱯᱚᱨ ᱚᱱᱟ ᱟᱵᱟᱨ ᱪᱷᱟᱰᱟ ᱦᱩᱭᱩᱜᱼᱟ ᱛᱚ᱾ ᱚᱱᱟ ᱪᱮᱛᱟᱱᱟᱜ᱾ ᱟᱨ ᱟᱯᱮ ᱟᱹᱛᱩ ᱨᱮᱜᱮ ᱧᱟᱢ ᱠᱟᱛᱮ ᱜᱮ ᱡᱚᱢᱮᱫ ᱛᱟᱦᱮᱸ ᱯᱮ, ᱦᱮᱸ? ᱱᱟᱥᱮᱱᱟᱜ? ᱦᱳᱭ᱾ ᱫᱟᱨᱮ ᱠᱷᱚᱱ ᱜᱮ ᱯᱩᱨᱟᱹ᱾ ᱩᱱᱠᱩ ᱜᱮᱫᱟ ᱠᱚ, ᱟᱞᱮ ᱟᱹᱛᱩ ᱞᱟᱹᱜᱤᱫ ᱮᱢ ᱦᱚᱴᱚ ᱠᱟᱜᱼᱟ ᱠᱚ, ᱟᱨ ᱵᱟᱹᱠᱤ ᱫᱚ ᱟᱹᱠᱷᱨᱤᱧ ᱤᱫᱤᱭᱟᱠᱚ᱾ ᱱᱮᱛᱟᱨ ᱫᱚ ᱠᱤᱨᱤᱧ ᱦᱩᱭᱩᱜ ᱠᱟᱱᱟ᱾ ᱟᱞᱮ ᱫᱚ ᱟᱨ ᱢᱮᱱᱟᱜᱼᱟ, ᱚᱱᱛᱮ ᱨᱮ ᱥᱚᱠᱛᱚ ᱢᱮᱱᱟᱜᱼᱟ᱾ ᱢᱮᱱᱟᱜᱼᱟ? ᱚᱠᱚᱭ ᱫᱮᱡᱚᱜᱼᱟ ᱚᱱᱟ ᱪᱮᱛᱟᱱ ᱨᱮ? ᱚᱱᱟ ᱜᱟᱹᱰᱤ ᱚᱱᱟ ᱜᱮ, ᱚᱸᱰᱮ ᱢᱟ ᱪᱟᱞᱟᱜ ᱠᱟᱱ ᱦᱚᱲ ᱜᱮ, ᱱᱩᱠᱩ ᱡᱮ ᱪᱟᱞᱟᱜ ᱜᱮᱭᱟ, ᱟᱹᱠᱷᱨᱤᱧᱟ ᱠᱚ, ᱩᱱᱠᱩ ᱜᱮ ᱪᱟᱞᱟᱜ ᱜᱮᱭᱟ ᱠᱚ, ᱜᱮᱫᱟ ᱠᱚ, ᱟᱠᱚ ᱫᱚ ᱵᱟᱨᱭᱟ ᱦᱟᱛᱟᱭᱟ ᱠᱚ, ᱟᱯᱮ ᱵᱟᱨᱭᱟ ᱮᱢᱟ ᱠᱚᱣᱟ ᱠᱚ, ᱱᱚᱝᱠᱟ᱾ ᱪᱮᱛᱟᱱ ᱫᱚ ᱪᱷᱩᱨᱤ ᱛᱮ ᱜᱮᱫ ᱯᱮ, ᱱᱚᱝᱠᱟ ᱱᱚᱝᱠᱟ ᱠᱟᱛᱮ ᱥᱩᱵᱤᱫᱷᱟ᱾ ᱟᱨ ᱱᱚᱣᱟ ᱩᱫᱽᱜᱟᱹᱨ ᱫᱤᱱ ᱨᱮ ᱟᱹᱰᱤ ᱢᱟᱱᱮ ᱵᱮᱥ ᱜᱮᱭᱟ ᱚᱱᱟ ᱡᱚᱢ ᱞᱮᱠᱷᱟᱱ᱾ ᱱᱚᱣᱟ ᱱᱚᱲᱤᱭᱟ ᱫᱟᱜ ᱟᱨ ᱡᱚᱢ ᱞᱟᱹᱜᱤᱫ᱾ ᱵᱮᱥ ᱜᱮᱭᱟ, ᱠᱤᱱᱛᱩ ᱠᱷᱟᱨᱟᱯ ᱦᱚᱸ ᱠᱷᱟᱨᱟᱯ ᱜᱮᱭᱟ᱾ ᱦᱮᱸ᱾ ᱞᱟᱡ ᱜᱚᱨᱚᱢᱚᱜ ᱜᱮᱭᱟ᱾ ᱚ, ᱞᱟᱡ ᱜᱚᱨᱚᱢᱚᱜ ᱜᱮᱭᱟ? ᱤᱧ ᱢᱟ ᱵᱟᱰᱟᱭ ᱜᱤᱧ ᱞᱟᱡ ᱴᱷᱟᱱᱰᱟ ᱞᱟᱹᱜᱤᱫ ᱱᱚᱣᱟ ᱡᱚᱢ ᱜᱮᱭᱟ ᱠᱚ᱾ ᱥᱤᱛᱩᱝ ᱨᱮ ᱡᱟᱹᱥᱛᱤ ᱵᱟᱝ ᱠᱚ ᱡᱚᱢ ᱜᱮᱭᱟ᱾ ᱚ, ᱤᱧ ᱵᱷᱟᱵᱤ ᱵᱷᱟᱵᱤ ᱠᱤ ᱱᱚᱣᱟ ᱵᱷᱤᱛᱨᱤ ᱨᱮ ᱫᱟᱜ ᱛᱟᱦᱮᱱ ᱜᱮᱭᱟ ᱥᱮ, ᱚᱱᱟ ᱠᱷᱟᱹᱛᱤᱨ ᱚᱱᱟ ᱫᱟᱜ ᱟᱫᱚ ᱧᱩ ᱫᱚ᱾ ᱛᱟᱨᱯᱚᱨᱮ ᱪᱟᱣᱞᱮ ᱠᱚ ᱡᱚᱢ ᱜᱮᱭᱟ ᱠᱚ ᱵᱟᱝ? ᱞᱟᱡ ᱦᱚᱡᱚᱢ ᱞᱟᱹᱜᱤᱫ᱾ ᱵᱟᱹᱧ ᱵᱟᱲᱟᱭᱟ᱾ ᱱᱩᱭ ᱟᱵᱟᱨ ᱟᱨ ᱢᱤᱫᱴᱟᱝ, ᱱᱚᱣᱟ ᱡᱚᱢ ᱯᱚᱨᱮ ᱟᱵᱟᱨ ᱪᱟᱣᱞᱮ ᱠᱚ ᱡᱚᱢ ᱟᱞᱮ ᱡᱚᱢ ᱜᱮᱭᱟᱞᱮ᱾ ᱢᱟᱱᱮ ᱫᱟᱠᱟ ᱤᱥᱤᱱᱚᱜᱼᱟ ᱵᱷᱤᱛᱤᱨ ᱨᱮ, ᱞᱟᱡ ᱜᱚᱨᱚᱢᱚᱜᱼᱟ, ᱛᱟᱨᱯᱚᱨ ᱪᱟᱣᱞᱮ ᱡᱚᱢᱟ ᱠᱚ, ᱛᱟᱨᱯᱚᱨ ᱫᱟᱠᱟ ᱤᱥᱤᱱᱚᱜᱼᱟ ᱯᱩᱨᱟᱹ᱾ बढ़िया लगता है। हैं? कैसे है? अच्छा। ᱟᱹᱰᱤ ᱵᱮᱥ᱾ ᱟᱹᱰᱤ ᱥᱤᱵᱤᱞ᱾ ᱟᱢ ᱵᱟᱢ ᱡᱚᱢ ᱟᱠᱟᱫ? ᱱᱚᱣᱟ ᱫᱚ ᱦᱮᱲᱮᱢ ᱡᱤᱱᱤᱥ ᱫᱚ ᱵᱟᱝ ᱠᱟᱱ ᱫᱚ᱾ ᱚᱠᱟ ᱦᱚᱸ ᱢᱚᱡᱟ ᱵᱩᱡᱷᱟᱹᱜᱼᱟ᱾ ᱠᱟᱹᱡ ᱠᱟᱹᱡ ᱨᱟᱥᱟ ᱧᱚᱜ ᱛᱟᱦᱮᱸ ᱠᱚᱜᱼᱟ᱾ ᱦᱳᱭ, ᱦᱳᱭ, ᱴᱷᱤᱠ, ᱴᱷᱤᱠ᱾ ᱦᱮᱸ, ᱦᱮᱸ᱾ ᱮᱠᱫᱚᱢ, ᱟᱹᱰᱤ ᱫᱤᱱ ᱯᱚᱨᱮ ᱡᱚᱢᱮᱜᱼᱟ ᱞᱤᱧ, ᱡᱚᱢᱮᱜᱼᱟ ᱞᱮ᱾ ᱱᱤᱛᱚᱜ ᱯᱷᱟᱭᱱᱟᱞᱤ ᱡᱚᱢ ᱫᱩᱲᱩᱵ ᱟᱠᱟᱱᱟᱞᱮ, ᱱᱤᱛᱚᱜ ᱫᱚ ᱛᱤᱠᱤᱱ ᱵᱮᱲᱟ᱾ ᱟᱨ ᱡᱚᱢ ᱨᱮᱫᱚ ᱡᱟᱹᱥᱛᱤ ᱪᱮᱫ ᱦᱚᱸ ᱵᱟᱹᱪᱩᱜ, ᱥᱟᱫᱟ ᱥᱤᱫᱟᱹ ᱜᱮ᱾ ᱢᱤᱫᱴᱤᱡ ᱦᱟᱹᱠᱩ ᱵᱤᱞᱤ ᱨᱮᱱᱟᱜ ᱩᱛᱩ ᱟᱨ ᱰᱟᱹᱞᱤ ᱨᱮᱱᱟᱜ ᱚᱱᱟ ᱵᱚᱦᱚᱜ ᱨᱮᱱᱟᱜ ᱰᱟᱹᱞᱤ ᱜᱷᱟᱱᱴᱚ ᱠᱟᱜᱼᱟᱭ, ᱜᱷᱟᱱᱴᱚ ᱢᱟᱱᱮ ᱰᱟᱹᱞᱤ ᱴᱟᱭᱤᱯ ᱨᱮ, ᱨᱟᱥᱟ ᱴᱟᱭᱤᱯ ᱨᱮ ᱵᱮᱱᱟᱣ ᱠᱟᱜᱼᱟᱭ᱾ ᱚᱱᱟ ᱫᱚ ᱞᱟᱡ᱾ ᱦᱳᱭ᱾ ᱚᱱᱟ ᱫᱚ ᱦᱟᱹᱠᱩ ᱞᱟᱡ ᱟᱨ ᱥᱤᱢᱯᱩᱞ ᱫᱟᱠᱟ᱾ ᱩᱱᱠᱤᱱ ᱫᱚ ᱵᱟᱨ ᱦᱚᱲ ᱡᱚᱢ ᱵᱟᱲᱟ ᱠᱟᱛᱮ ᱟᱹᱲᱤᱥ ᱪᱟᱵᱟ ᱟᱠᱟᱱᱟ ᱠᱤᱱ, ᱡᱮ ᱞᱟᱹᱭᱟ ᱛᱮᱦᱮᱧ ᱦᱚᱸ ᱵᱟᱭ ᱡᱚᱢ ᱦᱚᱪᱚᱭᱮᱫ ᱞᱤᱧᱟ᱾ ᱟᱹᱲᱤᱥ ᱵᱟᱲᱟ ᱟᱠᱟᱱᱟ ᱠᱤᱱ, ᱚᱱᱟ ᱠᱷᱟᱹᱛᱤᱨ ᱵᱟᱹᱠᱤᱱ ᱨᱚᱯᱚᱲ ᱠᱟᱱᱟ ᱠᱤᱱ᱾ ᱚᱱᱠᱟ ᱫᱚ ᱵᱟᱝ᱾ ᱡᱚᱢ ᱥᱚᱢᱚᱭ ᱵᱟᱠᱚ ᱨᱚᱯᱚᱲᱟ᱾ ᱚ ᱦᱚᱸ, ᱮᱠᱪᱩᱭᱮᱞᱤ ᱡᱚᱢ ᱥᱚᱢᱚᱭ ᱵᱟᱹᱠᱤᱱ ᱨᱚᱯᱚᱲ ᱠᱟᱱᱟ ᱠᱤᱱ᱾ ᱵᱟᱝ, ᱚᱱᱠᱟ ᱫᱚ ᱵᱟᱝ, ᱤᱧ ᱫᱚ ᱞᱟᱸᱫᱟ ᱦᱚᱪᱚᱭᱮᱫ ᱠᱤᱱᱟᱹᱧ᱾ ᱛᱚ ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱮᱜᱼᱟ ᱞᱤᱧ᱾ ᱟᱨ ᱦᱩᱰᱤᱧ ᱥᱟ ᱢᱤᱫᱴᱤᱡ ᱵᱞᱚᱜ ᱛᱟᱦᱮᱸ ᱞᱮᱱᱟ, ᱪᱮᱫ ᱠᱚ ᱪᱤᱠᱟᱹ ᱵᱟᱲᱟᱭᱟ ᱞᱮ ᱚᱱᱟᱜᱮ ᱫᱮᱠᱷᱟᱣᱮᱫ ᱯᱮᱭᱟᱞᱤᱧ᱾ ᱱᱩᱠᱤᱱ ᱦᱮᱡ ᱟᱠᱟᱱᱟ ᱠᱤᱱ ᱛᱚ, ᱟᱨ ᱦᱟᱹᱱᱤ ᱫᱚ ᱡᱚᱢ ᱦᱩᱭ ᱠᱟᱛᱮ ᱩᱱ ᱫᱚ ᱡᱤᱨᱟᱹᱣ ᱵᱟᱲᱟ ᱟᱠᱟᱱᱟᱭ᱾ ᱛᱚ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱮᱜᱼᱟ ᱞᱤᱧ᱾ ᱟᱨᱦᱚᱸ ᱫᱮᱠᱷᱟᱜ ᱟᱵᱚᱱ ᱱᱟᱜ ᱟᱨ ᱢᱤᱫᱴᱟᱝ ᱵᱷᱤᱰᱤᱭᱳ ᱨᱮᱜᱮ ᱱᱟᱜ᱾ ᱛᱟᱦᱮᱱ ᱛᱟᱵᱚᱱ ᱯᱮ ᱱᱮᱠᱥᱴ ᱵᱷᱤᱰᱤᱭᱳ ᱨᱮ ᱦᱤᱡᱩᱜ ᱞᱟᱹᱜᱤᱫ ᱱᱟᱜ᱾ ᱛᱚ ᱟᱞᱮ ᱱᱚᱛᱮᱱᱟᱜ ᱠᱟᱹᱴᱤᱡ ᱪᱩᱞᱩᱝ ᱫᱟᱬᱟᱱ ᱪᱟᱞᱟᱜ ᱟᱞᱮ᱾ ᱛᱚ ᱱᱤᱛ ᱫᱷᱟᱹᱵᱤᱡ ᱵᱟᱞᱮ ᱰᱤᱥᱟᱭᱤᱰ ᱟᱠᱟᱫᱟ ᱚᱠᱟ ᱞᱮ ᱪᱟᱞᱟᱜ ᱟᱞᱮ᱾ ᱡᱚᱢ ᱦᱩᱭ ᱯᱚᱨᱮ ᱵᱷᱟᱹᱵᱤᱭᱟᱞᱮ ᱱᱟᱜ ᱚᱠᱟ ᱥᱮᱱ ᱪᱟᱞᱟᱜ ᱟᱞᱮ᱾ ᱯᱞᱟᱱᱤᱝ ᱢᱟ ᱱᱚᱰᱮ ᱵᱤᱪ ᱥᱮᱱ ᱜᱮ ᱪᱟᱞᱟᱜ ᱟᱞᱮ᱾ ᱛᱚ ᱪᱚᱞᱚ ᱥᱟᱶᱛᱮ ᱛᱟᱦᱮᱱ ᱛᱟᱵᱚᱱ ᱯᱮ, ᱱᱮᱠᱥᱴ ᱵᱷᱤᱰᱤᱭᱳ ᱨᱮ ᱧᱮᱞ ᱛᱟᱵᱚᱱ ᱯᱮ ᱱᱟᱜ ᱚᱠᱟ ᱥᱮᱱ ᱪᱟᱞᱟᱜ ᱠᱟᱱᱟᱞᱮ᱾ ᱛᱚ ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱫᱚ ᱟᱞᱚᱯᱮ ᱦᱤᱲᱤᱧᱟ᱾ ᱚᱠᱚᱭ ᱠᱚᱯᱮ ᱱᱟᱣᱟ, ᱱᱮᱦᱚᱨ ᱛᱟᱦᱮᱱ ᱠᱟᱱᱟ ᱥᱟᱵᱥᱠᱨᱟᱭᱤᱵ ᱦᱚᱴᱚ ᱠᱟᱜ ᱯᱮ᱾ ᱢᱟ ᱛᱚᱵᱮ ᱵᱟᱭ ᱵᱟᱭ, ᱴᱟᱴᱟ, ᱫᱮᱠᱷᱟᱜ ᱟᱵᱚᱱ ᱞᱚᱜᱚᱱ ᱞᱚᱜᱚᱱ ᱜᱮ, ᱨᱮᱸᱜᱮᱡ ᱟᱠᱟᱫᱤᱧᱟ ᱟᱨ ᱚᱠᱛᱚ ᱵᱟᱹᱪᱩᱜ᱾